ᱪᱟᱞᱟᱣᱮᱱ 3 ᱛᱟᱹᱨᱤᱠᱷ ᱦᱤᱞᱳᱜ ᱠᱷᱚᱱ ᱢᱚᱬᱤᱯᱩᱨ ᱨᱮ ᱡᱳᱨᱫᱟᱨ ᱦᱤᱝᱥᱟ ᱧᱮᱞ ᱧᱟᱢᱚᱜ ᱠᱟᱱᱟ᱾ ᱟᱨ ᱱᱚᱣᱟ ᱦᱤᱝᱥᱟ ᱨᱮ ᱟᱹᱰᱤ ᱟᱭᱢᱟ ᱦᱚᱲ ᱠᱚ ᱮᱸᱡᱚᱴ ᱟᱠᱟᱱᱟ ᱟᱨ ᱛᱤᱱᱟᱹᱜ ᱜᱟᱱ ᱦᱚᱲ ᱫᱚ ᱜᱚᱡ ᱦᱚᱸᱠᱚ ᱜᱚᱡ ᱟᱠᱟᱱᱟ, ᱡᱟᱦᱟᱸ ᱫᱚ ᱨᱤᱯᱳᱨᱴ ᱱᱤᱛᱚᱝ ᱵᱷᱳᱨ ᱵᱟᱭ ᱵᱟᱲᱟᱭ ᱧᱟᱢ ᱟᱠᱟᱱᱟ᱾ ᱟᱨ ᱱᱚᱣᱟ ᱦᱤᱝᱥᱟ ᱜᱮ ᱪᱮᱫᱟᱜ ᱦᱩᱭ ᱟᱠᱟᱱᱟ, ᱪᱮᱫ ᱠᱷᱟᱹᱛᱤᱨ ᱦᱩᱭ ᱟᱠᱟᱱᱟ, ᱱᱚᱣᱟ ᱜᱮ ᱵᱟᱲᱟᱭ ᱞᱟᱹᱜᱤᱫ ᱵᱚ ᱨᱤᱠᱟᱹᱭᱟ ᱛᱮᱦᱮᱧᱟᱜ ᱱᱚᱣᱟ ᱵᱷᱤᱰᱤᱭᱳ ᱨᱮ᱾ ᱢᱚᱬᱤᱯᱩᱨ ᱨᱮ ᱵᱤᱥᱛᱤ ᱠᱟᱛᱮ ᱵᱟᱨᱭᱟ ᱯᱮᱭᱟ ᱜᱳᱥᱴᱤ ᱠᱚ ᱧᱮᱞᱚᱜᱼᱟ, ᱡᱟᱦᱟᱸ ᱫᱚ ᱢᱚᱛᱟᱭᱤ ᱜᱳᱥᱴᱤ ᱟᱨ ᱱᱟᱜᱟ ᱟᱨ ᱠᱩᱠᱤ᱾ ᱱᱟᱜᱟ ᱟᱨ ᱠᱩᱠᱤ ᱫᱚ ᱟᱹᱫᱤᱵᱟᱹᱥᱤ ᱨᱮᱱᱟᱝ ᱫᱚᱨᱡᱟ ᱠᱚ ᱧᱟᱢ ᱟᱠᱟᱫ ᱟᱨ ᱢᱚᱛᱟᱭᱤ ᱫᱚ ᱟᱹᱫᱤᱵᱟᱹᱥᱤ ᱨᱮᱱᱟᱝ ᱫᱚᱨᱡᱟ ᱫᱚ ᱵᱟᱝ ᱠᱚ ᱧᱟᱢ ᱟᱠᱟᱫ᱾ ᱢᱮᱱᱮᱫ ᱟᱠᱚ ᱫᱚ ᱢᱚᱛᱟᱭᱤ ᱡᱟᱦᱟᱸ ᱢᱮᱱᱟᱜ ᱟᱠᱟᱫ ᱠᱚᱣᱟ, ᱱᱩᱠᱩ ᱫᱚ 52% ᱢᱮᱱᱟᱜ ᱟᱠᱟᱫ ᱠᱚᱣᱟ᱾ 52% ᱢᱚᱬᱤᱯᱩᱨ ᱨᱮᱫᱚ ᱢᱮᱱᱟᱜ ᱟᱠᱟᱫ ᱠᱚᱣᱟ᱾ ᱟᱨ ᱱᱩᱠᱩ ᱵᱷᱤᱛᱤᱨ ᱨᱮᱫᱚ ᱵᱟᱵᱽᱲᱮ ᱠᱚ ᱪᱮ ᱟᱨᱦᱚᱸ ᱮᱢᱟᱱ ᱚᱯᱚᱨ ᱠᱟᱥᱴ ᱦᱚᱲ ᱢᱮᱱᱟᱜ ᱟᱠᱟᱫ ᱠᱚᱣᱟ᱾ ᱤᱥᱞᱟᱢ ᱦᱚᱸ ᱛᱤᱱᱟᱹᱜ ᱜᱟᱱ ᱫᱚᱠᱚ ᱤᱥᱞᱟᱢ ᱟᱠᱟᱱᱟ ᱟᱨ ᱡᱮᱛᱮ ᱠᱚ ᱦᱤᱱᱫᱩ ᱪᱟᱵᱟ ᱟᱠᱟᱱᱟ᱾ ᱱᱩᱠᱩ ᱢᱚᱛᱟᱭᱤ ᱫᱚ ᱦᱤᱱᱫᱩᱣᱟᱜ ᱯᱚᱨᱚᱢᱯᱚᱨᱟ ᱨᱤᱛᱤ ᱱᱤᱛᱤ ᱛᱮᱠᱚ ᱪᱟᱞᱟᱜ ᱠᱟᱱᱟ᱾ ᱢᱮᱱᱠᱷᱟᱱ ᱱᱩᱠᱩ ᱱᱟᱜᱟ ᱟᱨ ᱠᱩᱠᱤ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱫᱚ ᱱᱤᱛ ᱦᱚᱸ ᱟᱹᱫᱤᱵᱟᱹᱥᱤ ᱜᱮ ᱢᱮᱱᱟᱜ ᱟᱠᱟᱫ ᱠᱚᱣᱟ ᱟᱨ ᱟᱹᱫᱤᱵᱟᱹᱥᱤ ᱨᱮᱱᱟᱝ ᱫᱚᱨᱡᱟ ᱜᱮᱠᱚ ᱧᱟᱢᱮᱜᱼᱟ᱾ ᱢᱮᱱᱠᱷᱟᱱ ᱢᱚᱛᱟᱭᱤ ᱜᱳᱥᱴᱤ ᱠᱚ ᱡᱟᱦᱟᱸ ᱫᱚ ᱟᱹᱫᱤᱵᱟᱹᱥᱤ ᱞᱟᱹᱜᱤᱫ ᱠᱚ ᱟᱠᱚ ᱠᱚ ᱫᱟᱹᱵᱤᱭᱮᱜᱼᱟ ᱫᱚ ᱟᱞᱮ ST ᱨᱮᱞᱮ ᱥᱟᱢᱤᱞᱚᱜ ᱢᱟ ᱢᱮᱱᱛᱮ, ᱟᱨ ᱚᱱᱟ ᱞᱟᱹᱜᱤᱫ ᱦᱟᱭᱠᱳᱨᱴ ᱨᱮ ᱢᱤᱫᱴᱟᱝ ᱠᱮᱥ ᱠᱚ ᱯᱷᱟᱭᱤᱞ ᱞᱮᱜᱼᱟ᱾ ᱦᱟᱭᱠᱳᱨᱴ ᱢᱤᱫᱴᱟᱝ ᱨᱟᱭ ᱮᱢ ᱞᱮᱜᱼᱟᱭ, ᱛᱚ ᱥᱚᱨᱠᱟᱨᱮ ᱢᱮᱛᱟᱫᱮ ᱛᱟᱦᱮᱸᱫ, "ᱱᱚᱣᱟ ᱨᱮ ᱟᱢᱟᱜ ᱡᱚᱵᱟᱵ ᱮᱢ ᱢᱮ, ᱱᱚᱣᱟ ᱪᱮᱛᱟᱱ ᱨᱮ ᱵᱤᱪᱟᱹᱨ ᱠᱟᱛᱮᱫ ᱱᱚᱣᱟ ᱠᱮᱥ ᱠᱮᱱᱫᱨᱚ ᱥᱚᱨᱠᱟᱨ ᱛᱮ ᱵᱷᱮᱡᱟᱭ ᱢᱮ", ᱱᱚᱝᱠᱟ ᱨᱟᱭ ᱮᱢ ᱞᱮᱜᱼᱟ᱾ ᱢᱮᱱᱠᱷᱟᱱ ᱱᱚᱣᱟ ᱨᱟᱭ ᱮᱢ ᱠᱮᱫ ᱛᱟᱭᱚᱢ ᱜᱮ ᱠᱩᱠᱤ ᱟᱨ ᱱᱟᱜᱟ ᱜᱳᱥᱴᱤ ᱨᱤᱱ ᱦᱚᱲ ᱠᱚ ᱨᱟᱸᱜᱟᱣ ᱞᱮᱱᱟ ᱠᱚ᱾ ᱠᱷᱚᱞᱟᱠᱷᱚᱞᱤ ᱪᱩᱨᱟᱪᱟᱸᱫᱽ ᱨᱮ ᱢᱤᱫᱴᱟᱝ ᱵᱤᱨᱟᱴ ᱥᱚᱢᱢᱤᱞᱚᱱᱤ ᱠᱚ ᱟᱭᱳᱡᱚᱱ ᱞᱮᱜᱼᱟ᱾ ᱵᱤᱨᱟᱴ ᱨᱟᱞᱤ ᱠᱟᱛᱮᱫ ᱚᱱᱟ ᱢᱚᱭᱫᱟᱱ ᱨᱮ ᱦᱟᱡᱟᱨ ᱦᱟᱡᱟᱨ ᱥᱚᱝᱠᱷᱭᱟ ᱨᱮ ᱦᱚᱲ ᱦᱮᱡ ᱠᱟᱛᱮᱫ ᱢᱤᱫᱴᱟᱝ ᱨᱟᱞᱤ ᱠᱚ ᱟᱭᱳᱡᱚᱱ ᱞᱮᱜᱼᱟ᱾ ᱚᱸᱰᱮ ᱥᱚᱢᱢᱤᱞᱚᱱᱤ ᱞᱮᱠᱟ ᱠᱚ ᱟᱭᱳᱡᱚᱱ ᱞᱮᱜᱼᱟ᱾ ᱚᱸᱰᱮ ᱜᱮ ᱡᱟᱦᱟᱸ ᱫᱚ ᱚᱱᱟ ᱥᱚᱢᱢᱤᱞᱚᱱᱤ ᱧᱮᱞ ᱠᱟᱛᱮᱫ ᱜᱮ ᱢᱚᱛᱟᱭᱤ ᱜᱳᱥᱴᱤ ᱨᱤᱱ ᱦᱚᱲ ᱠᱚ ᱵᱟᱝ ᱠᱚ ᱥᱟᱦᱟᱣ ᱫᱟᱲᱮᱭᱟᱫᱟ ᱟᱨ ᱦᱤᱝᱥᱟ ᱠᱚ ᱮᱦᱚᱵ ᱞᱮᱜᱼᱟ᱾ ᱢᱮᱱᱠᱷᱟᱱ ᱱᱩᱠᱩ ᱱᱟᱜᱟ ᱟᱨ ᱱᱩᱠᱩ ᱠᱩᱠᱤ ᱡᱟᱦᱟᱸ ᱢᱮᱱᱟᱜ ᱠᱚᱣᱟ, ᱱᱩᱠᱩ ᱠᱚ ᱢᱮᱱᱮᱫ ᱫᱚ, ᱱᱩᱠᱩ ᱡᱩᱫᱤ ᱢᱚᱛᱟᱭᱤ ᱜᱳᱥᱴᱤ ᱦᱚᱲ ᱠᱚ STᱜᱼᱟ, ᱢᱮᱱᱠᱷᱟᱱ ᱟᱞᱮ ᱫᱚ ᱡᱩᱲᱩ ᱵᱟᱝᱞᱮ ᱧᱟᱢᱟ᱾ ᱢᱚᱛᱟᱭᱤ ᱜᱳᱥᱴᱤ ᱫᱚ ᱱᱚᱰᱮ ᱯᱨᱚᱜᱨᱮᱥ ᱜᱳᱥᱴᱤ ᱠᱟᱱᱟ ᱠᱚ, ᱟᱨᱛᱷᱤᱠ ᱵᱷᱟᱵᱽ ᱨᱮᱠᱚ ᱢᱟᱲᱟᱝ ᱥᱮᱫ ᱟᱠᱟᱱᱟ᱾ ᱢᱚᱬᱤᱯᱩᱨ ᱨᱮ ᱟᱠᱚᱣᱟᱜ 52% ᱢᱮᱱᱟᱜ ᱤᱫᱤ ᱠᱟᱛᱮᱫ ᱢᱚᱬᱤᱯᱩᱨ ᱨᱮ ᱥᱟᱥᱚᱱ ᱨᱮ ᱚᱫᱷᱤᱠᱟᱝᱥᱚ ᱥᱚᱢᱚᱭ ᱨᱮ ᱟᱠᱚ ᱜᱮᱠᱚ ᱛᱟᱦᱮᱱ ᱠᱟᱱᱟ ᱟᱨ ᱟᱠᱚᱣᱟᱜ ᱥᱩᱵᱤᱫᱷᱟ ᱥᱩᱡᱳᱜᱽ ᱞᱟᱹᱜᱤᱫ ᱜᱮᱠᱚ ᱠᱟᱹᱢᱤ ᱠᱟᱱᱟ᱾ ᱢᱮᱱᱠᱷᱟᱱ ᱠᱩᱠᱤ ᱟᱨ ᱱᱟᱜᱟ ᱜᱳᱥᱴᱤ ᱡᱟᱦᱟᱸ ᱵᱩᱨᱩ ᱮᱞᱟᱠᱟ ᱨᱮᱠᱚ ᱛᱟᱦᱮᱱ ᱠᱟᱱᱟ, ᱡᱟᱦᱟᱸ ᱨᱮ ᱵᱚᱥᱛᱤ ᱠᱟᱛᱮᱫ ᱠᱚ ᱛᱟᱦᱮᱱ ᱠᱟᱱᱟ, ᱚᱱᱟ ᱮᱞᱟᱠᱟ ᱠᱚᱨᱮ ᱢᱚᱛᱟᱭᱤ ᱥᱚᱨᱠᱟᱨ, ᱡᱟᱦᱟᱸ ᱫᱚ ᱱᱤᱛᱚᱜ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱩᱱᱤ ᱥᱚᱨᱠᱟᱨ ᱱᱤᱛᱚᱜ ᱚᱱᱟ ᱠᱩᱠᱤ ᱵᱚᱥᱛᱤ ᱠᱚ ᱥᱮᱱ ᱠᱟᱛᱮᱫ ᱱᱚᱣᱟ ᱠᱚᱫᱚ ᱤᱱᱞᱤᱜᱟᱞ ᱵᱚᱥᱛᱤ ᱠᱟᱱᱟ ᱢᱮᱱᱛᱮ ᱞᱟᱹᱭᱮᱜᱼᱟᱭ᱾ ᱢᱮᱱᱠᱷᱟᱱ ᱚᱸᱰᱮ ᱠᱷᱚᱱ ᱟᱠᱚᱭ ᱩᱪᱪᱷᱮᱫᱮᱫ ᱠᱚᱣᱟ, ᱚᱱᱟ ᱡᱟᱭᱜᱟ ᱡᱚᱢᱤᱱ ᱫᱚᱠᱷᱚᱞᱮᱜᱼᱟᱭ᱾ ᱟᱠᱚᱭ ᱩᱪᱪᱷᱮᱫᱮᱫ ᱠᱚᱣᱟ, ᱢᱮᱛᱟ ᱠᱚ ᱠᱟᱱᱟᱭ ᱱᱚᱰᱮ ᱫᱚ ᱤᱞᱤᱜᱟᱞ ᱟᱯᱮ ᱵᱟᱥᱟ ᱠᱟᱛᱮᱫ ᱢᱮᱱᱟᱜ ᱟᱠᱟᱫ ᱯᱮᱭᱟ, ᱟᱠᱚᱣᱟᱜ ᱵᱚᱥᱛᱤ ᱠᱷᱚᱱᱮ ᱞᱟᱜᱟᱭᱮᱫ ᱠᱚᱣᱟ᱾ ᱱᱚᱣᱟ ᱟᱹᱰᱤ ᱫᱤᱱ ᱠᱷᱚᱱ ᱯᱨᱚᱭᱟᱥ ᱪᱟᱹᱞᱩᱜ ᱠᱟᱱᱟ᱾ ᱢᱮᱱᱠᱷᱟᱱ ᱱᱚᱣᱟ ᱯᱨᱚᱭᱟᱥ ᱞᱟᱜᱟ ᱦᱚᱸᱠᱚ ᱞᱟᱜᱟ ᱦᱚᱪᱚᱭᱮᱱ ᱜᱮᱭᱟ ᱟᱨ ᱵᱤᱨᱳᱫᱷ ᱦᱚᱸᱠᱚ ᱵᱤᱨᱳᱫᱷᱮᱫ ᱛᱟᱦᱮᱸ ᱫᱚ ᱜᱮ᱾ ᱢᱮᱱᱠᱷᱟᱱ ᱱᱚᱣᱟ ᱥᱚᱢᱚᱭ ᱨᱮ ᱡᱟᱦᱟᱸ ᱛᱤᱨᱮ ᱚᱸᱰᱮ ᱨᱮᱱ ᱟᱹᱫᱤᱵᱟᱹᱥᱤ, ᱠᱩᱠᱤ ᱟᱹᱫᱤᱵᱟᱹᱥᱤ ᱠᱚ ᱵᱚᱥᱛᱤ ᱠᱟᱛᱮᱫ ᱢᱮᱱᱟᱜ ᱟᱠᱟᱫ ᱠᱚᱣᱟ, ᱩᱱᱠᱩ ᱠᱚ ᱢᱮᱛᱟ ᱠᱚ ᱠᱟᱱᱟ, "ᱟᱯᱮ ᱤᱞᱤᱜᱟᱞ ᱵᱚᱥᱛᱤ ᱯᱮ ᱵᱮᱱᱟᱣ ᱟᱠᱟᱫᱼᱟ ᱵᱩᱨᱩ ᱨᱮ ᱦᱮᱡ ᱠᱟᱛᱮᱫ᱾" ᱚᱱᱟ ᱥᱚᱢᱚᱭ ᱨᱮ ᱢᱚᱛᱟᱭ ᱜᱳᱥᱴᱤ ᱟᱨᱦᱚᱸ ᱟᱹᱫᱤᱵᱟᱹᱥᱤ ᱟᱠᱚ ᱢᱮᱱᱛᱮ ᱠᱚ ᱫᱟᱹᱵᱤᱭᱮᱫᱼᱟ᱾ ᱟᱹᱫᱤᱵᱟᱹᱥᱤ ᱟᱠᱚ ᱢᱮᱱᱛᱮ ᱦᱟᱭᱠᱳᱨᱴ ᱥᱚᱨᱠᱟᱨᱮ ᱢᱮᱛᱟᱭ ᱠᱟᱱᱟ ᱫᱚ, "ᱟᱢ ᱛᱩᱨᱟᱹᱱᱛ ᱱᱚᱣᱟ ᱯᱟᱥ ᱠᱟᱛᱮᱫ ᱠᱮᱱᱫᱨᱚ ᱥᱚᱨᱠᱟᱨ ᱵᱷᱮᱡᱟᱭ ᱢᱮ᱾" ᱢᱮᱱᱠᱷᱟᱱ ᱱᱚᱣᱟ ᱠᱚ ᱦᱚᱲ ᱠᱚ ᱵᱟᱲᱟᱭ ᱧᱟᱢ ᱠᱮᱜᱼᱟ, ᱚᱸᱰᱮ ᱨᱮᱱ ᱠᱩᱠᱤ ᱟᱨ ᱱᱟᱜᱟ ᱟᱹᱫᱤᱵᱟᱹᱥᱤ ᱠᱚ ᱵᱟᱲᱟᱭ ᱧᱟᱢ ᱠᱮᱜᱼᱟ᱾ ᱵᱟᱲᱟᱭ ᱧᱟᱢ ᱠᱟᱛᱮᱫ ᱟᱠᱚ ᱵᱤᱨᱳᱫᱷ ᱯᱨᱚᱫᱚᱨᱥᱚᱱ ᱞᱮᱜᱼᱟ ᱠᱚ᱾ ᱚᱱᱟ ᱵᱤᱨᱳᱫᱷ ᱯᱨᱚᱫᱚᱨᱥᱚᱱ ᱛᱟᱭᱚᱢ ᱜᱮ ᱦᱤᱝᱥᱟ ᱫᱚ ᱧᱮᱞ ᱧᱟᱢ ᱞᱮᱱᱟ᱾ ᱛᱤᱱᱟᱹᱜ ᱜᱟᱱ ᱜᱚᱫᱤ ᱢᱤᱰᱤᱭᱟ ᱠᱚ ᱱᱚᱣᱟ ᱠᱚ ᱯᱨᱚᱪᱟᱨᱮᱜᱼᱟ ᱫᱚ, ᱚᱸᱰᱮ ᱡᱟᱦᱟᱸ ᱟᱹᱫᱤᱵᱟᱹᱥᱤ ᱠᱚ ᱥᱮᱱ ᱞᱮᱱᱟ, ᱩᱱᱠᱩ ᱜᱮ ᱦᱤᱝᱥᱟ ᱫᱚᱠᱚ ᱮᱦᱚᱵ ᱟᱠᱟᱫᱼᱟ ᱢᱮᱱᱛᱮ᱾ ᱢᱮᱱᱠᱷᱟᱱ ᱩᱱᱠᱩ ᱫᱚ ᱦᱤᱝᱥᱟ ᱫᱚ ᱵᱟᱠᱚ ᱮᱦᱚᱵ ᱟᱠᱟᱫᱼᱟ᱾ ᱱᱩᱠᱩ ᱡᱟᱦᱟᱸ ᱢᱚᱛᱟᱭ ᱜᱳᱥᱴᱤ ᱢᱮᱱᱟᱜ ᱟᱠᱟᱫ ᱠᱚᱣᱟ, ᱱᱩᱠᱩ ᱦᱤᱝᱥᱟ ᱠᱚ ᱮᱦᱚᱵ ᱟᱠᱟᱫᱼᱟ ᱢᱮᱱᱛᱮ ᱚᱸᱰᱮᱱᱟᱜ ᱜᱨᱟᱣᱩᱱᱰ ᱨᱤᱯᱳᱨᱴ ᱠᱷᱚᱱ ᱵᱟᱲᱟᱭᱚᱜ ᱠᱟᱱᱟ᱾ 3 ᱛᱟᱹᱨᱤᱠᱷ ᱨᱮ ᱡᱟᱦᱟᱸ ᱫᱚ ᱟᱹᱫᱤᱵᱟᱹᱥᱤ ᱮᱠᱛᱟ ᱢᱳᱨᱪᱟ ᱢᱮᱱᱛᱮ ᱠᱚ ᱚᱰᱚᱠ ᱞᱮᱜᱼᱟ᱾ ᱟᱨ ᱱᱚᱣᱟ ᱢᱳᱨᱪᱟ ᱫᱚᱠᱚ ᱚᱰᱚᱠ ᱞᱮᱜᱼᱟ ᱚᱞ ᱴᱨᱟᱭᱵᱮᱞ ᱥᱴᱩᱰᱮᱱᱴ ᱤᱭᱩᱱᱤᱭᱚᱱ ᱢᱚᱬᱤᱯᱩᱨ᱾ ᱱᱚᱣᱟ ᱢᱳᱨᱪᱟ ᱨᱮᱱᱟᱝ ᱱᱮᱛᱨᱩᱛᱛᱚᱭ ᱤᱫᱤ ᱞᱮᱜᱼᱟ ᱟᱨ ᱟᱡᱟᱜ ᱦᱚᱛᱮᱡ ᱛᱮᱜᱮ ᱦᱩᱭᱩᱜ ᱠᱟᱱ ᱛᱟᱦᱮᱸ ᱫᱚ᱾ ᱢᱮᱱᱠᱷᱟᱱ ᱚᱸᱰᱮ ᱜᱮ ᱦᱤᱝᱥᱟ ᱠᱚ ᱢᱮᱱᱮᱜᱼᱟ ᱱᱩᱠᱩ ᱜᱚᱫᱤ ᱢᱤᱰᱤᱭᱟ ᱫᱚ, ᱩᱱᱠᱩ ᱴᱨᱟᱭᱵᱮᱞ ᱥᱴᱩᱰᱮᱱᱴ ᱤᱭᱩᱱᱤᱭᱚᱱ ᱵᱟᱞᱟ ᱜᱮ ᱦᱤᱝᱥᱟ ᱠᱚ ᱮᱦᱚᱵ ᱟᱠᱟᱫᱼᱟ᱾ ᱢᱮᱱᱠᱷᱟᱱ ᱩᱱᱠᱩ ᱫᱚ ᱦᱤᱝᱥᱟ ᱵᱟᱠᱚ ᱮᱦᱚᱵ ᱟᱠᱟᱫᱼᱟ᱾ ᱮᱦᱚᱵ ᱟᱠᱟᱫ ᱠᱚ ᱱᱩᱠᱩ ᱢᱚᱛᱟᱭ ᱜᱳᱥᱴᱤ ᱦᱤᱝᱥᱟ ᱠᱚ ᱮᱦᱚᱵ ᱟᱠᱟᱫᱼᱟ᱾ ᱢᱮᱱᱠᱷᱟᱱ ᱟᱠᱚᱣᱟᱜ ᱡᱟᱭᱜᱟ ᱡᱚᱢᱤ ᱠᱷᱚᱱ ᱟᱠᱚ ᱠᱚ ᱫᱚᱠᱷᱚᱞᱮᱫ ᱠᱚᱣᱟ, ᱟᱠᱚᱣᱟᱜ ᱵᱚᱥᱛᱤ ᱠᱚ ᱩᱪᱷᱮᱫ ᱜᱤᱰᱤ ᱠᱟᱜ ᱠᱟᱱᱟ, ᱟᱠᱚᱣᱟᱜ ᱵᱚᱥᱛᱤ ᱨᱮ ᱤᱞᱤᱜᱟᱞ ᱯᱮ ᱱᱚᱰᱮ ᱯᱮ ᱵᱟᱥᱟ ᱟᱠᱟᱱᱟ ᱢᱮᱱᱛᱮ ᱟᱠᱚ ᱠᱚ ᱞᱟᱜᱟᱭᱮᱫ ᱠᱚᱣᱟ ᱡᱳᱨ ᱡᱚᱵᱚᱨᱡᱚᱥᱛᱤ᱾ ᱟᱨ ᱱᱩᱠᱩ ᱢᱚᱛᱟᱭ ᱚᱸᱰᱮ ᱠᱚ ᱟᱹᱫᱤᱵᱟᱹᱥᱤᱜ ᱠᱟᱱᱟ᱾ ᱢᱮᱱᱠᱷᱟᱱ ᱟᱠᱚᱣᱟᱜ ᱡᱟᱭᱜᱟ ᱮᱨᱤᱭᱟ ᱡᱟᱦᱟᱸ ᱢᱮᱱᱟᱜᱼᱟ, ᱚᱱᱟ ᱡᱮᱛᱮ ᱠᱚ ᱫᱚᱠᱷᱚᱞ ᱪᱟᱵᱟᱭᱟ ᱢᱚᱛᱟᱭ ᱠᱚ, ᱡᱩᱫᱤ ᱢᱚᱛᱟᱭ ᱠᱚ ᱟᱹᱫᱤᱵᱟᱹᱥᱤ ᱟᱠᱟᱱᱟ᱾ ᱱᱚᱣᱟ ᱟᱥᱚᱝᱠᱟ ᱠᱟᱛᱮ ᱱᱩᱠᱩ ᱫᱚ ᱟᱠᱚ ᱯᱨᱚᱴᱮᱥᱴ ᱠᱚ ᱚᱰᱚᱠ ᱞᱮᱜᱼᱟ᱾ ᱟᱨ ᱱᱚᱣᱟ ᱯᱨᱚᱴᱮᱥᱴ ᱵᱟᱝ ᱧᱮᱞ ᱥᱟᱦᱟᱣ ᱠᱟᱛᱮ ᱢᱚᱛᱟᱭ ᱜᱳᱥᱴᱤ ᱦᱤᱝᱥᱟ ᱠᱚ ᱮᱦᱚᱵ ᱞᱮᱜᱼᱟ᱾ ᱡᱳᱨᱫᱟᱨ 3-4 ᱢᱟᱦᱟ ᱚᱸᱰᱮ ᱦᱤᱝᱥᱟ ᱦᱩᱭᱱᱟ᱾ 3, 4, 5, 6 ᱫᱷᱟᱹᱵᱤᱡ ᱦᱤᱝᱥᱟ ᱪᱟᱹᱞᱩ ᱞᱮᱱ ᱜᱮᱭᱟ᱾ ᱢᱮᱱᱠᱷᱟᱱ ᱦᱚᱞᱟ ᱟᱨ ᱛᱮᱦᱮᱧ ᱡᱟᱦᱟᱸ ᱫᱚ ᱵᱟᱹᱭ ᱵᱟᱹᱭ ᱛᱮ ᱜᱟᱹᱰᱤ ᱠᱚᱦᱚᱸ ᱪᱟᱹᱞᱩᱜ ᱠᱟᱱᱟ, ᱪᱮ ᱥᱣᱟᱵᱷᱟᱵᱤᱠ ᱡᱤᱱᱤᱥ ᱟᱠᱟᱱᱟ᱾ ᱜᱚᱵᱷᱚᱨᱱᱚᱨ ᱚᱸᱰᱮ ᱱᱚᱣᱟ ᱦᱚᱸ ᱱᱤᱨᱫᱮᱥ ᱮ ᱮᱢ ᱞᱮᱜᱼᱟ, ᱛᱚ ᱡᱟᱦᱟᱸᱭ ᱜᱮ ᱦᱤᱝᱥᱟ ᱦᱚᱲ ᱠᱚ ᱧᱮᱞᱚᱜ ᱠᱟᱱᱟ, ᱩᱱᱠᱩ ᱯᱩᱨᱟᱹ ᱜᱚᱞᱤ ᱢᱟᱨᱟᱣ ᱨᱮᱱᱟᱝ ᱟᱫᱮᱥ, ᱯᱷᱟᱭᱨᱤᱝ ᱩᱛᱟᱹᱨ ᱠᱚᱯᱮ, ᱱᱚᱝᱠᱟᱱ ᱟᱫᱮᱥ ᱮ ᱮᱢ ᱞᱮᱜᱼᱟ᱾ ᱱᱚᱣᱟ ᱠᱚ ᱟᱸᱡᱚᱢ ᱠᱟᱛᱮ ᱱᱤᱛᱚᱜ ᱚᱸᱰᱮᱱᱟᱜ ᱜᱷᱚᱴᱚᱱᱟ ᱱᱤᱛᱚᱜ ᱱᱚᱨᱢᱟᱞ ᱟᱠᱟᱱᱟ᱾ ᱢᱮᱱᱠᱷᱟᱱ ᱢᱚᱛᱟᱭ ᱜᱳᱥᱴᱤ ᱟᱨ ᱱᱟᱜᱟ ᱠᱩᱠᱤ ᱜᱳᱥᱴᱤ ᱵᱷᱤᱛᱤᱨ ᱨᱮ ᱟᱹᱰᱤ ᱥᱮᱫᱟᱭ ᱠᱷᱚᱱ ᱟᱹᱰᱤ ᱢᱟᱨᱮ ᱞᱟᱹᱲᱦᱟᱹᱭ ᱛᱟᱠᱚ ᱢᱮᱱᱟᱜ ᱟᱠᱟᱫ, ᱡᱟᱦᱟᱸ ᱫᱚ ᱟᱹᱫᱤᱵᱟᱹᱥᱤ ᱚᱸᱰᱮ ᱠᱚ ᱴᱚᱨᱪᱚᱨ ᱦᱚᱪᱚᱜ ᱠᱟᱱᱟ, ᱚᱸᱰᱮ ᱠᱚ ᱢᱟᱱᱮ ᱵᱤᱥᱛᱷᱟᱯᱤᱛ ᱦᱚᱪᱚᱜ ᱠᱟᱱᱟ, ᱚᱸᱰᱮ ᱠᱚ ᱦᱚᱭᱨᱟᱱ ᱦᱚᱨᱠᱚᱛ ᱦᱚᱪᱚᱜ ᱠᱟᱱᱟ, ᱥᱚᱵᱩ ᱵᱟᱲᱮ ᱱᱚᱣᱟ ᱫᱚᱠᱚ ᱦᱚᱭᱨᱟᱱ ᱦᱚᱨᱠᱚᱛ ᱦᱚᱪᱚᱜ ᱠᱟᱱᱟ᱾ ᱟᱨ ᱱᱚᱣᱟ ᱫᱚ ᱚᱸᱰᱮ ᱨᱮᱱ ᱡᱟᱦᱟᱸᱭ ᱚᱯᱚᱨ ᱠᱟᱥᱴ ᱢᱮᱱᱟᱜ ᱟᱠᱟᱫ ᱠᱚᱣᱟ, ᱱᱩᱠᱩ ᱫᱣᱟᱨᱟ ᱜᱮ᱾ ᱢᱮᱱᱠᱷᱟᱱ ᱱᱚᱣᱟ ᱠᱚ ᱤᱫᱤ ᱠᱟᱛᱮᱫ ᱜᱮ ᱚᱸᱰᱮ ᱨᱮᱱ ᱡᱟᱦᱟᱸᱭ ᱟᱹᱫᱤᱵᱟᱹᱥᱤ ᱱᱚᱣᱟ ᱡᱩᱞᱩᱥ ᱠᱚᱫᱚ ᱠᱚ ᱚᱰᱚᱠ ᱞᱮᱜᱼᱟ᱾ ᱤᱱᱟᱹ ᱛᱟᱭᱚᱢ ᱜᱮ ᱱᱚᱣᱟ ᱦᱤᱝᱥᱟ ᱫᱚ ᱮᱦᱚᱵ ᱞᱮᱱᱟ᱾ ᱢᱮᱱᱠᱷᱟᱱ ᱱᱚᱰᱮ ᱟᱵᱚ ᱡᱟᱦᱟᱸ ᱞᱮᱠᱟ ᱵᱚ ᱢᱮᱱ ᱫᱟᱲᱮᱭᱟᱜᱼᱟ, ᱱᱤᱛᱚᱜ ᱠᱩᱬᱵᱤ ᱠᱚ ᱪᱮ ᱢᱚᱦᱟᱱᱛᱚ ᱠᱚ ᱡᱟᱦᱟᱸ ᱞᱮᱠᱟ ᱠᱚ ᱮᱥᱴᱤᱜ ᱠᱟᱱᱟ ᱟᱨ ᱟᱵᱚ ᱡᱟᱦᱟᱸ ᱞᱮᱠᱟ ᱵᱚ ᱵᱤᱨᱳᱫᱷ ᱮᱫ ᱠᱚᱣᱟ, ᱚᱸᱰᱮ ᱦᱚᱸ ᱚᱱᱠᱟ ᱜᱮ ᱮᱠᱡᱟᱠᱴᱞᱤ ᱩᱱᱠᱩ ᱢᱚᱛᱟᱭ ᱜᱳᱥᱴᱤ ᱡᱟᱦᱟᱸ ᱫᱚᱠᱚ ᱟᱹᱫᱤᱵᱟᱹᱥᱤᱜ ᱠᱟᱱᱟ ᱟᱨ ᱚᱸᱰᱮ ᱨᱮᱱ ᱟᱹᱫᱤᱵᱟᱹᱥᱤ ᱟᱠᱚ ᱠᱚ ᱵᱤᱨᱳᱫᱷ ᱮᱫ ᱠᱚᱣᱟ᱾ ᱱᱚᱰᱮ ᱡᱩᱫᱤ ᱡᱟᱦᱟᱸ ᱞᱮᱠᱟ ᱢᱚᱦᱟᱱᱛᱚ ᱠᱚ ᱟᱹᱫᱤᱵᱟᱹᱥᱤᱭᱮᱱ ᱠᱷᱟᱱ ᱫᱚ ᱟᱵᱚᱣᱟᱜ ᱡᱩᱲᱩ ᱠᱚ ᱮᱲᱮ ᱪᱟᱵᱟ ᱵᱚᱱᱟ᱾ ᱢᱚᱦᱟᱱᱛᱚ ᱠᱚ ᱱᱚᱝᱠᱟ ᱨᱮᱦᱚᱸ ᱟᱵᱚᱣᱟᱜ ᱟᱹᱰᱤᱜᱟᱱ ᱚᱛ ᱦᱟᱥᱟ ᱠᱚ ᱮᱲᱮ ᱟᱠᱟᱫ ᱵᱚᱱᱟ᱾ ᱡᱟᱦᱟᱸ ᱪᱤ ᱜᱩᱸᱰᱩᱨᱤᱭᱟᱹ ᱨᱮ ᱦᱩᱭ ᱟᱠᱟᱱ ᱞᱟᱹᱲᱦᱟᱹᱭ, ᱜᱩᱸᱰᱩᱨᱤᱭᱟᱹ ᱨᱮ ᱡᱟᱦᱟᱸᱭ ᱟᱵᱚᱨᱤᱱ ᱦᱟᱯᱲᱟᱢ ᱠᱚᱣᱟᱜ ᱢᱟᱭᱟᱢ ᱞᱤᱸᱜᱤ ᱟᱠᱟᱱᱟ, ᱚᱱᱟ ᱦᱟᱥᱟ ᱦᱚᱸ, ᱚᱱᱟ ᱡᱟᱭᱜᱟ ᱦᱚᱸ, ᱡᱟᱦᱟᱸ ᱯᱩᱲᱤᱭᱟᱹ ᱨᱮ ᱞᱟᱹᱲᱦᱟᱹᱭ ᱦᱩᱭ ᱞᱮᱱᱟ, ᱚᱱᱟ ᱯᱩᱲᱤᱭᱟᱹ ᱦᱚᱸ ᱱᱤᱛᱚᱜ ᱢᱚᱦᱟᱱᱛᱚ ᱠᱚᱠᱚ ᱠᱚᱵᱽᱡᱟ ᱟᱠᱟᱫᱼᱟ᱾ ᱱᱚᱣᱟ ᱠᱟᱛᱷᱟ ᱫᱚ ᱱᱤᱛᱚᱜ ᱚᱠᱚᱭ ᱦᱚᱸ ᱵᱟᱝ ᱠᱚ ᱨᱚᱲ ᱮᱦᱚᱵᱮᱜᱼᱟ᱾ ᱢᱮᱱᱠᱷᱟᱱ ᱱᱚᱰᱮ ᱡᱟᱦᱟᱸ ᱞᱮᱠᱟ ᱢᱚᱦᱟᱱᱛᱚ ᱠᱚᱠᱚ ᱠᱚᱵᱽᱡᱟᱭᱮᱜᱼᱟ ᱟᱨ ᱟᱹᱫᱤᱵᱟᱹᱥᱤ ᱞᱮᱱᱠᱷᱟᱱ ᱠᱚ ᱡᱟᱦᱟᱸ ᱞᱮᱠᱟ ᱟᱵᱚ ᱠᱚ ᱮᱲᱮ ᱵᱷᱟᱹᱲᱩᱡ ᱵᱚᱱᱟ, ᱟᱵᱚᱣᱟᱜ ᱡᱩᱲᱩ ᱠᱚ ᱦᱟᱛᱟᱣᱟ, ᱚᱱᱠᱟᱜᱮ ᱚᱸᱰᱮ ᱦᱚᱸ ᱢᱚᱬᱤᱯᱩᱨ ᱨᱮᱦᱚᱸ ᱢᱚᱛᱟᱭ ᱜᱳᱥᱴᱤ ᱚᱱᱠᱟᱜᱮ ᱱᱟᱜᱟ ᱟᱨ ᱠᱩᱠᱤᱭᱟᱜ ᱦᱚᱠ ᱟᱹᱭᱫᱟᱹᱨᱤ ᱠᱚ ᱨᱮᱡ ᱠᱚᱣᱟ, ᱟᱠᱚᱣᱟᱜ ᱡᱩᱲᱩ ᱠᱚ ᱨᱮᱡ ᱠᱚᱣᱟ᱾ ᱱᱚᱣᱟ ᱟᱥᱚᱝᱠᱟ ᱫᱚᱦᱚ ᱠᱟᱛᱮᱫ ᱱᱟᱜᱟ ᱠᱚ ᱚᱸᱰᱮ ᱠᱚ ᱵᱤᱨᱳᱫᱷᱮᱜᱼᱟ᱾ ᱟᱨ ᱱᱚᱣᱟ ᱵᱤᱨᱳᱫᱷ ᱵᱟᱝ ᱧᱮᱞ ᱥᱟᱦᱟᱣ ᱠᱟᱛᱮᱫ ᱜᱮ ᱢᱚᱛᱟᱭ ᱜᱳᱥᱴᱤ ᱦᱤᱝᱥᱟ ᱠᱚ ᱮᱦᱚᱵ ᱟᱠᱟᱫᱼᱟ᱾ ᱢᱮᱱᱠᱷᱟᱱ ᱚᱸᱰᱮ ᱦᱤᱝᱥᱟ ᱨᱮ ᱛᱤᱱᱟᱹᱝ ᱦᱚᱲ ᱠᱚ ᱜᱚᱡ ᱮᱱᱟ, ᱛᱤᱱᱟᱹᱝ ᱦᱚᱲ ᱠᱚ ᱤᱱᱡᱚᱨᱰ ᱟᱠᱟᱱᱟ, ᱢᱮᱱᱠᱷᱟᱱ ᱱᱚᱣᱟ ᱨᱤᱯᱳᱨᱴ ᱫᱚ ᱱᱤᱛᱚᱝ ᱵᱷᱳᱨ ᱵᱟᱭ ᱵᱟᱲᱟᱭ ᱧᱟᱢ ᱟᱠᱟᱱᱟ᱾ ᱵᱟᱲᱟᱭᱚᱜ ᱠᱟᱱᱟ ᱫᱚ ᱟᱹᱰᱤ ᱟᱭᱢᱟ ᱜᱟᱱ ᱦᱚᱲ ᱜᱮ ᱚᱸᱰᱮ ᱠᱚ ᱜᱚᱡ ᱠᱚᱣᱟ ᱟᱨ ᱟᱹᱰᱤ ᱟᱭᱢᱟ ᱜᱟᱱ ᱦᱚᱲ ᱜᱮ ᱚᱸᱰᱮ ᱠᱚ ᱤᱱᱡᱚᱨᱰ ᱠᱚᱣᱟ᱾ ᱦᱟᱡᱟᱨ ᱦᱟᱡᱟᱨ ᱦᱚᱲ ᱚᱸᱰᱮ ᱠᱷᱚᱱ, ᱚᱲᱟᱜ ᱠᱷᱚᱱ ᱠᱚ ᱵᱮᱫᱚᱠᱷᱚᱞ ᱟᱠᱟᱱᱟ᱾ ᱱᱚᱣᱟ ᱢᱚᱬᱤᱯᱩᱨ ᱦᱤᱝᱥᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾